ᱠᱟᱢᱟᱨᱵᱟᱸᱫᱤ ᱥᱟᱹᱫᱷᱩ ᱨᱟᱢᱪᱟᱸᱫᱽ ᱢᱩᱨᱢᱩ ᱨᱮᱱ ᱠᱤᱢᱤᱱ ᱛᱮᱫ ᱟᱜ ᱚᱲᱟᱜ ᱨᱮᱞᱮ ᱦᱮᱡ ᱟᱠᱟᱱᱟ᱾ ᱫᱷᱚᱱᱚᱱᱡᱚᱭ ᱵᱟᱹᱵᱩ ᱨᱮᱱ ᱚᱲᱟᱜ ᱜᱚᱢᱠᱮ ᱫᱷᱚᱱᱚᱱᱡᱚᱭ ᱢᱩᱨᱢᱩ᱾ ᱱᱤᱛᱚᱜ ᱫᱚ ᱫᱷᱚᱱᱚᱱᱡᱚᱭ ᱵᱟᱹᱵᱩ ᱦᱚᱸ ᱵᱟᱹᱱᱩᱜ ᱜᱮᱭᱟ᱾ ᱟᱫᱚ ᱠᱤᱢᱤᱱ ᱛᱮᱫ ᱚᱲᱟᱜ ᱨᱮ ᱦᱮᱡ ᱠᱟᱛᱮᱫ ᱚᱸᱰᱮ ᱞᱮ ᱵᱟᱰᱟᱭ ᱠᱮᱫᱟ, ᱱᱤᱛᱚᱜ ᱫᱚ ᱟᱭᱢᱟ ᱵᱚᱭᱦᱟ ᱠᱚ ᱥᱟᱸᱜᱮ᱾ ᱟᱪᱪᱷᱟ, ᱱᱚᱰᱮ ᱫᱚ ᱫᱮᱥ ᱫᱤᱥᱚᱢ ᱨᱮᱱ ᱟᱭᱢᱟ ᱦᱚᱲ ᱠᱚ ᱦᱤᱡᱩᱜᱼᱟ ᱥᱟᱹᱫᱷᱩ ᱨᱟᱢᱪᱟᱸᱫᱽ ᱢᱩᱨᱢᱩ ᱦᱚᱛᱮ ᱛᱮ, ᱥᱮ ᱩᱱᱤ ᱫᱚ ᱟᱯᱮ ᱫᱚᱯᱮ ᱵᱟᱲᱟᱭ ᱜᱮᱭᱟ, ᱟᱯᱮ ᱨᱮᱱ ᱦᱚᱧᱦᱟᱨ ᱦᱟᱲᱟᱢ ᱡᱚᱠᱷᱚᱱᱮ ᱛᱟᱦᱮᱸ ᱠᱟᱱᱟ, ᱱᱩᱭ ᱫᱚ ᱜᱚᱴᱟ ᱫᱷᱟᱹᱨᱛᱤ ᱨᱮᱱ ᱦᱚᱲ ᱱᱤᱛᱚᱜ ᱫᱚᱠᱚ ᱧᱩᱢᱮ ᱠᱟᱱᱟ, ᱫᱤᱥᱟᱹᱭᱮ ᱠᱟᱱᱟ ᱠᱚ᱾ ᱟᱫᱚ ᱱᱩᱭ ᱤᱫᱤ ᱠᱟᱛᱮ ᱜᱚᱵᱷᱢᱮᱱᱴ ᱦᱚᱸ ᱩᱱ ᱥᱚᱢᱚᱭ ᱨᱮᱱ ᱯᱚᱥᱪᱤᱢ ᱵᱟᱝᱞᱟ ᱜᱚᱵᱷᱢᱮᱱᱴ ᱢᱤᱫᱴᱮᱱ ᱢᱩᱴᱷᱟᱹᱱᱮ ᱵᱮᱱᱟᱣ ᱟᱠᱟᱫᱟ᱾ ᱟᱫᱚ ᱚᱱᱟ ᱛᱟᱭᱚᱢ ᱯᱚᱥᱪᱤᱢ ᱵᱟᱝᱞᱟ ᱥᱚᱨᱠᱟᱨ ᱱᱩᱭᱟᱜ ᱢᱩᱴᱷᱟᱹᱱ 16 ᱵᱟᱹᱭᱥᱟᱹᱠᱷ ᱡᱟᱱᱟᱢ ᱫᱤᱱ ᱨᱮ ᱚᱱᱠᱟ ᱡᱟᱸᱠ ᱡᱚᱢᱚᱠ ᱥᱟᱞᱟᱜ ᱮ ᱢᱟᱱᱟᱣᱟ ᱥᱮ ᱵᱟᱝ? ᱵᱟᱝ, ᱠᱚᱭᱮᱠ ᱵᱚᱪᱷᱚᱨᱮ ᱢᱟᱱᱟᱣ ᱞᱮᱫᱟ᱾ ᱚᱱᱟ ᱫᱚ ᱞᱟᱹᱭ ᱜᱟᱱᱚᱜᱼᱟ, ᱟᱹᱰᱤ ᱢᱟᱲᱟᱝ ᱨᱮ, ᱚᱱᱟ ᱥᱟᱞ ᱠᱚ ᱵᱟᱹᱧ ᱩᱭᱦᱟᱹᱨ ᱫᱟᱲᱮᱭᱟᱜ ᱠᱟᱱᱟ, ᱛᱚᱵᱮ ᱢᱟᱲᱟᱝ ᱥᱮᱫ ᱮ ᱢᱟᱱᱟᱣᱮᱫ ᱛᱟᱦᱮᱸᱫ᱾ ᱢᱟᱲᱟᱝ ᱢᱟᱱᱮ ᱡᱚᱠᱷᱚᱱ ᱯᱨᱚᱛᱷᱚᱢ ᱚᱱᱟ ᱠᱚ ᱩᱫᱽᱵᱳᱫᱚᱱ ᱦᱩᱭᱱᱟ, ᱦᱮᱸ᱾ ᱠᱚᱭᱮᱠ ᱵᱚᱪᱷᱚᱨ, 2-3 ᱵᱚᱪᱷᱚᱨᱮ ᱢᱟᱱᱟᱣ ᱞᱮᱫᱟ ᱥᱚᱨᱠᱟᱨ ᱠᱷᱚᱱ, 10,000 ᱠᱟᱛᱮ ᱴᱟᱠᱟᱭ ᱠᱷᱚᱨᱚᱪ ᱞᱮᱫᱟ᱾ ᱟᱪᱪᱷᱟ᱾ ᱥᱚᱨᱠᱟᱨ ᱨᱮᱱ ᱦᱚᱲ ᱠᱚ ᱦᱤᱡᱩᱜ ᱛᱟᱦᱮᱸᱫ, ᱦᱤᱡᱩᱜ ᱠᱟᱱ ᱛᱟᱦᱮᱸᱱᱟᱠᱚ, ᱦᱮᱸ᱾ ᱟᱫᱚ ᱚᱱᱟ ᱦᱚᱸ ᱵᱚᱱᱫᱚᱭᱮᱱᱟ᱾ ᱥᱚᱨᱠᱟᱨ ᱢᱟ, ᱥᱚᱨᱠᱟᱨ ᱯᱟᱦᱴᱟ ᱠᱷᱚᱱ ᱢᱟ ᱟᱞᱮ ᱢᱟ ᱵᱟᱞᱮ ᱧᱟᱢ᱾ ᱦᱮᱸ, ᱟᱯᱮ ᱫᱚ ᱪᱮᱫ ᱦᱚᱸ ᱵᱟᱯᱮ ᱧᱟᱢᱟ ᱥᱚᱨᱠᱟᱨ ᱯᱟᱦᱴᱟ ᱠᱷᱚᱱ? ᱵᱟᱝ, ᱵᱟᱝ᱾ ᱚᱲᱟᱜ ᱫᱩᱣᱟᱹᱨ ᱠᱚ ᱵᱟᱯᱮ ᱧᱟᱢ ᱟᱠᱟᱫᱟ? ᱚᱦᱚᱸᱜ, ᱚᱲᱟᱜ ᱫᱩᱣᱟᱹᱨ ᱦᱚᱸ ᱵᱟᱞᱮ ᱧᱟᱢ ᱟᱠᱟᱫᱟ᱾ ᱢᱟᱱᱮ ᱯᱟᱹᱦᱤᱞᱤᱡ ᱥᱚᱨᱠᱟᱨ ᱴᱷᱮᱱ ᱠᱷᱚᱱ ᱦᱚᱸ ᱵᱟᱝ, ᱟᱨ ᱱᱤᱛᱤᱡ ᱥᱚᱨᱠᱟᱨ ᱴᱷᱮᱱ ᱠᱷᱚᱱ ᱦᱚᱸ ᱵᱟᱝ? ᱥᱚᱨᱠᱟᱨ ᱴᱷᱮᱱ ᱠᱷᱚᱱ ᱢᱟᱱᱮ ᱦᱮᱡ ᱮᱱᱟ ᱠᱚ ᱥᱚᱨᱠᱟᱨ ᱨᱮᱱ ᱦᱚᱲ, ᱡᱷᱚᱛᱚᱣᱟᱜ ᱠᱚ ᱤᱫᱤ ᱠᱮᱫᱟ᱾ ᱮᱢᱟ ᱯᱮᱭᱟᱞᱮ, ᱠᱟᱹᱞᱤ ᱫᱚ ᱪᱟᱹᱠᱨᱤ ᱞᱮ ᱮᱢᱟ ᱯᱮᱭᱟ, ᱠᱚᱲᱟ ᱜᱤᱫᱽᱨᱟᱹ ᱪᱟᱹᱠᱨᱤ ᱞᱮ ᱮᱢᱟ ᱯᱮᱭᱟ, ᱜᱚᱲᱚᱢ ᱛᱮᱫ ᱠᱚᱲᱟ ᱛᱟᱹᱠᱤᱱ᱾ ᱚᱱᱟ ᱦᱚᱸ ᱵᱟᱝ᱾ ᱟᱨ ᱱᱩᱠᱩ ᱠᱩᱲᱤ ᱜᱤᱫᱽᱨᱟᱹ ᱠᱚᱲᱟ ᱜᱤᱫᱽᱨᱟᱹ ᱯᱟᱲᱦᱟᱜ ᱠᱚᱠᱚ ᱥᱮᱬᱟ ᱠᱮᱫᱟ, ᱚᱱᱟ ᱦᱚᱸ ᱵᱟᱝ᱾ ᱡᱟᱦᱟᱸ ᱛᱤᱥ ᱱᱚᱜᱼᱚᱭ ᱟᱹᱰᱤ ᱦᱚᱲ ᱟᱹᱰᱤ ᱨᱚᱠᱚᱢ ᱥᱚᱨᱠᱟᱨ ᱠᱷᱚᱱ ᱠᱚ ᱧᱟᱢ ᱮᱫᱟ ᱚᱲᱟᱜ᱾ ᱱᱚᱣᱟ ᱡᱮᱢᱚᱱ ᱟᱯᱮ ᱯᱮ ᱨᱟᱜ ᱨᱚᱲ ᱠᱟᱫᱟ? ᱟᱫᱚ ᱨᱟᱜ ᱨᱚᱲ ᱢᱟ ᱦᱩᱭᱩᱜ ᱠᱟᱱ ᱜᱮ, ᱟᱫᱚ ᱥᱚᱨᱠᱟᱨ, ᱚᱠᱚᱭᱮ ᱵᱟᱝ, ᱟᱸᱡᱚᱢ? ᱥᱚᱨᱠᱟᱨ ᱴᱷᱮᱱ᱾ ᱟᱫᱚ ᱚᱠᱚᱭᱮ ᱟᱸᱡᱚᱢ ᱛᱟᱢᱟ? ᱟᱪᱪᱷᱟ᱾ ᱦᱮᱸ ᱥᱮ? ᱟᱹᱜᱩᱭ, ᱟᱹᱜᱩᱭ, ᱦᱮᱸ᱾ ᱟᱫᱚ ᱱᱚᱜᱼᱚᱭ ᱡᱮ ᱟᱢ ᱵᱚᱭᱚᱥ ᱮᱱᱟᱢ, ᱱᱚᱜᱼᱚᱭ ᱡᱮ ᱟᱢ ᱛᱚ ᱵᱚᱭᱚᱥ ᱵᱷᱟᱛᱟ, ᱵᱨᱤᱫᱽᱫᱷᱚ ᱵᱷᱟᱛᱟᱢ ᱧᱟᱢᱟ ᱛᱚ? ᱯᱮᱱᱥᱚᱱ ᱮᱢ ᱧᱟᱢᱟ? ᱥᱚᱨᱠᱟᱨ ᱛᱚᱨᱚᱯ ᱠᱷᱚᱱ ᱫᱚ ᱵᱮᱥᱤ ᱫᱚ ᱵᱟᱝ, ᱤᱧᱟᱹᱜ ᱛᱤᱱᱟᱹᱜ ᱟᱡ ᱮ 7000 ᱮ ᱨᱤᱴᱟᱭᱟᱨ ᱮᱱᱟ, ᱛᱟᱨ ᱚᱨᱫᱷᱮᱠ ᱨᱮ ᱤᱧᱟᱹᱜ ᱥᱴᱟᱨᱴ᱾ 3500᱾ 15 ᱥᱟᱞ ᱨᱮ᱾